ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱛᱤᱦᱤᱧ ᱢᱤᱫ ᱵᱤᱥᱮᱥ ᱨᱤᱯᱳᱨᱴ, ᱡᱟᱦᱟᱸ ᱫᱚ ᱱᱩᱭ ᱥᱩᱱᱫᱚᱨ ᱢᱳᱦᱚᱱ ᱦᱮᱢᱵᱨᱚᱢ ᱟᱡ ᱟᱭᱟᱜ ᱢᱤᱫᱴᱮᱱ ᱪᱮᱱᱮᱞ ᱵᱷᱤᱰᱤᱭᱳ ᱦᱚᱛᱮᱡ ᱛᱮ ᱟᱡ ᱢᱤᱫᱴᱮᱱ ᱨᱤᱯᱳᱨᱴ ᱮ ᱡᱟᱹᱨᱤ ᱟᱠᱟᱫᱟ᱾ ᱟᱨ ᱚᱱᱟ ᱨᱤᱯᱳᱨᱴ ᱨᱮᱱᱟᱜ ᱯᱨᱚᱛᱤᱠᱨᱤᱭᱟ ᱜᱮ ᱤᱧ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱛᱮᱦᱮᱧ ᱤᱧ ᱜᱚᱴᱟ ᱫᱤᱥᱚᱢ ᱨᱮᱱ ᱦᱚᱲᱤᱧ ᱵᱟᱰᱟᱭ ᱦᱚᱪᱚ ᱠᱚᱣᱟ᱾ ᱟᱨ ᱨᱤᱯᱳᱨᱴ ᱫᱚ ᱱᱚᱣᱟ ᱜᱮ ᱡᱟᱹᱨᱤ ᱟᱠᱟᱫᱟ ᱱᱩᱭ ᱫᱚ, ᱱᱚᱣᱟ ᱥᱟᱨᱱᱟ ᱫᱷᱚᱨᱚᱢ ᱤᱫᱤ ᱠᱟᱛᱮ᱾ ᱟᱫᱚ ᱥᱟᱨᱱᱟ ᱫᱷᱚᱨᱚᱢ ᱤᱫᱤ ᱠᱟᱛᱮ ᱟᱭᱟᱜ ᱨᱤᱯᱳᱨᱴ ᱨᱮ ᱱᱚᱣᱟ ᱠᱟᱛᱷᱟᱭ ᱢᱮᱱᱮᱫ ᱠᱟᱱᱟ, ᱵᱟᱝᱢᱟ ᱱᱚᱣᱟ ᱡᱟᱦᱟᱸ ᱜᱮ ᱥᱟᱨᱱᱟ ᱫᱷᱚᱨᱚᱢ ᱨᱮᱱᱟᱜ ᱦᱩᱞᱜᱩᱞᱟᱹᱱ ᱪᱟᱞᱟᱜ ᱠᱟᱱ, ᱥᱟᱨᱱᱟ ᱫᱷᱚᱨᱚᱢ ᱨᱮᱱᱟᱜ ᱟᱱᱫᱳᱞᱚᱱ ᱪᱟᱞᱟᱜ ᱠᱟᱱ, ᱥᱟᱨᱱᱟ ᱫᱷᱚᱨᱚᱢ ᱨᱮᱱᱟᱜ ᱞᱟᱹᱲᱦᱟᱹᱭ ᱪᱟᱞᱟᱜ ᱠᱟᱱ, ᱥᱟᱨᱱᱟ ᱫᱷᱚᱨᱚᱢ ᱨᱮᱱᱟᱜ ᱨᱮᱞᱤ ᱠᱚ, ᱢᱤᱪᱷᱤᱞ ᱠᱚ ᱡᱟᱦᱟᱸ ᱪᱟᱞᱟᱜ ᱠᱟᱱ, ᱚᱱᱟ ᱤᱫᱤ ᱠᱟᱛᱮ ᱯᱩᱨᱟᱹ ᱵᱷᱟᱨᱚᱛ ᱫᱤᱥᱚᱢ ᱨᱮᱱ ᱦᱚᱲ ᱛᱤᱦᱤᱧ ᱠᱚ ᱧᱮᱧᱮᱞ ᱠᱟᱱᱟ, ᱵᱷᱟᱨᱚᱛ ᱫᱤᱥᱚᱢ ᱨᱮᱱ ᱦᱚᱲ ᱛᱤᱦᱤᱧ ᱠᱚ ᱵᱟᱰᱟᱭ ᱠᱟᱱᱟ, ᱚᱠᱟ ᱥᱚᱝᱜᱚᱴᱷᱚᱱ ᱦᱚᱛᱮᱡ ᱛᱮ ᱛᱤᱦᱤᱧ ᱯᱩᱨᱟᱹ ᱵᱷᱟᱨᱚᱛ ᱥᱚᱨᱠᱟᱨ ᱦᱟᱹᱵᱤᱡ ᱛᱮ ᱵᱚᱞᱮ ᱛᱤᱱᱟᱹᱜ ᱞᱟᱲᱟᱣᱟᱱᱟ ᱟᱱᱫᱳᱞᱚᱱ ᱥᱮ ᱵᱷᱟᱨᱚᱛ ᱥᱚᱨᱠᱟᱨ ᱦᱟᱹᱵᱤᱡ ᱛᱤᱦᱤᱧ ᱦᱤᱞᱟᱹᱣ ᱟᱠᱟᱱᱟᱭ, ᱱᱚᱣᱟ ᱫᱚ ᱵᱮᱥ ᱴᱷᱤᱠ ᱥᱟᱱᱟᱢ ᱦᱚᱲ ᱠᱚ ᱵᱟᱰᱟᱭ ᱜᱮᱭᱟ᱾ ᱟᱫᱚ ᱛᱤᱦᱤᱧ ᱱᱩᱭ ᱦᱮᱢᱵᱨᱚᱢᱟᱜ ᱢᱮᱱ ᱛᱟᱭ, ᱩᱱᱤᱭᱟᱜ ᱢᱮᱱ ᱫᱚ ᱱᱤᱭᱟᱹ ᱠᱟᱛᱷᱟᱭ ᱢᱮᱱᱮᱫ ᱠᱟᱱᱟ ᱡᱮ ᱥᱟᱨᱱᱟ ᱫᱷᱚᱨᱚᱢ ᱡᱤᱛᱠᱟᱹᱨᱤᱭᱟᱹ ᱢᱮᱱᱛᱮ ᱵᱟᱝᱢᱟ ᱦᱟᱸᱜ ᱥᱟᱞᱠᱷᱟᱱ ᱢᱩᱨᱢᱩᱭ ᱞᱟᱹᱭᱚᱜᱼᱟ᱾ ᱟᱨ ᱱᱚᱣᱟ ᱞᱟᱹᱲᱦᱟᱹᱭ ᱨᱮᱫᱚ ᱡᱚᱛᱚ ᱦᱚᱲ ᱜᱮ ᱵᱟᱝᱢᱟ ᱜᱚᱲᱚ ᱨᱮ ᱢᱮᱱᱟᱜ ᱠᱚᱣᱟ᱾ ᱴᱷᱤᱠ ᱜᱮᱭᱟ, ᱜᱚᱲᱚ ᱨᱮ ᱢᱮᱱᱟᱜ ᱠᱚᱣᱟ, ᱜᱚᱲᱚ ᱞᱟᱹᱜᱤᱫ ᱢᱟᱭ ᱠᱚᱭ ᱞᱮᱱ, ᱜᱚᱲᱚ ᱨᱮᱱᱟᱜ ᱩᱱᱤ ᱫᱚᱨᱠᱟᱨ ᱦᱮᱱᱟᱜ ᱛᱟᱭᱟ, ᱱᱤᱛ ᱦᱚᱸᱭ ᱠᱚᱠᱚᱭ ᱠᱟᱱ ᱜᱮᱭᱟ, ᱱᱤᱛ ᱦᱚᱸᱭ ᱢᱮᱱᱮᱫ ᱠᱟᱱ ᱜᱮᱭᱟ, ᱫᱮᱞᱟᱝ ᱜᱚᱲᱚᱜ ᱯᱮ᱾ ᱥᱟᱨᱱᱟ ᱫᱷᱚᱨᱚᱢ ᱨᱮᱱᱟᱜ ᱞᱟᱹᱲᱦᱟᱹᱭ ᱫᱚ, ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱨᱮᱱᱟᱜ ᱢᱟᱱᱮ ᱜᱮ ᱦᱩᱭᱩᱜ ᱠᱟᱱᱟ ᱟᱹᱫᱤᱵᱟᱹᱥᱤ ᱠᱚᱣᱟᱜ ᱡᱤᱣᱤ ᱜᱟᱲ ᱥᱚᱸᱜᱮ ᱢᱤᱫᱴᱮᱱ ᱥᱟᱹᱜᱟᱹᱭ ᱢᱮᱱᱟᱜᱼᱟ᱾ ᱵᱷᱟᱨᱚᱛ ᱨᱮᱱᱟᱜ ᱥᱚᱝᱵᱤᱫᱷᱟᱱ ᱨᱮ ᱫᱮᱞᱟ ᱢᱤᱫ ᱫᱚᱢ ᱟᱹᱫᱤᱵᱟᱹᱥᱤ ᱠᱚᱣᱟᱜ ᱫᱷᱚᱨᱚᱢ ᱠᱳᱰ ᱵᱚᱱ ᱚᱞ ᱦᱚᱪᱚ ᱞᱟᱹᱜᱤᱫ 2021 ᱨᱮᱱᱟᱜ ᱡᱚᱱᱜᱚᱱᱱᱟ ᱨᱮ᱾ ᱱᱚᱣᱟ ᱤᱫᱤ ᱠᱟᱛᱮ ᱢᱟ ᱜᱤᱨᱟᱹ ᱠᱟᱱ, ᱜᱟᱞᱢᱟᱨᱟᱣ ᱠᱟᱱ, ᱯᱷᱳᱱ ᱛᱮ ᱠᱟᱱ, ᱯᱷᱮᱥᱵᱩᱠ ᱛᱮ ᱠᱟᱱ, ᱡᱚᱛᱚ ᱞᱮᱠᱟ ᱠᱟᱛᱮ ᱥᱟᱱᱟᱢ ᱥᱚᱝᱜᱚᱴᱷᱚᱱ ᱱᱚᱰᱮ ᱢᱟᱭ ᱱᱮᱣᱛᱟ ᱞᱮᱫ ᱠᱚ᱾ ᱛᱚ ᱱᱚᱣᱟ ᱞᱟᱹᱜᱤᱫ ᱛᱮ ᱚᱠᱚᱭᱴᱟᱜ ᱦᱚᱸ ᱱᱤᱛ ᱫᱷᱟᱹᱵᱤᱡ ᱛᱮ ᱵᱟᱨ ᱵᱟᱨ ᱫᱚ ᱱᱚᱰᱮ ᱥᱟᱨᱱᱟ ᱥᱟᱜᱟᱲ ᱛᱮᱦᱮᱧ ᱥᱴᱟᱨᱴ ᱠᱟᱱᱟ, ᱟᱨ ᱵᱟᱨ ᱵᱟᱨ ᱫᱚᱢ ᱥᱟᱨᱱᱟ ᱥᱟᱜᱟᱲ ᱪᱟᱞᱟᱜ ᱠᱟᱱᱟ ᱯᱩᱨᱟᱹ ᱛᱮᱦᱮᱧ ᱵᱷᱟᱨᱚᱛ ᱫᱤᱥᱚᱢ ᱨᱮ᱾ ᱟᱨ ᱚᱱᱟ ᱦᱚᱛᱮᱡ ᱛᱮ ᱡᱚᱱ ᱡᱚᱱ ᱦᱟᱹᱵᱤᱡ ᱛᱮ ᱛᱮᱦᱮᱧ ᱡᱚᱱ ᱡᱟᱜᱽᱨᱚᱱ ᱪᱟᱞᱟᱜ ᱠᱟᱱᱟ ᱡᱮ ᱟᱵᱚ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ 2021 ᱨᱮᱱᱟᱜ ᱡᱚᱱᱜᱚᱱᱱᱟ ᱨᱮ ᱵᱷᱟᱨᱚᱛ ᱥᱚᱨᱠᱟᱨ ᱛᱮᱦᱮᱧ ᱞᱟᱹᱲᱦᱟᱹᱭ ᱠᱟᱛᱮ ᱵᱚᱱ ᱵᱚᱲᱦᱮᱭᱟ᱾ ᱚᱱᱟ ᱠᱷᱟᱹᱛᱤᱨ ᱛᱮ ᱟᱛᱳ ᱟᱛᱳ ᱨᱮ ᱥᱟᱨᱱᱟ ᱫᱷᱚᱨᱚᱢ ᱥᱟᱜᱟᱲ ᱜᱟᱹᱰᱤ ᱪᱟᱞᱟᱜ ᱠᱟᱱᱟ᱾ ᱛᱚ ᱱᱚᱣᱟ ᱢᱮᱱᱛᱮ ᱱᱩᱭ ᱦᱮᱢᱵᱨᱚᱢᱟᱜ ᱢᱮᱱ ᱫᱚ ᱦᱩᱭᱩᱜ ᱠᱟᱱ ᱛᱟᱭᱟ ᱡᱮ ᱱᱚᱣᱟ ᱞᱟᱹᱜᱤᱫ ᱛᱮᱦᱚᱸ ᱥᱟᱞᱠᱷᱟᱱ ᱢᱩᱨᱢᱩ ᱧᱩᱛᱩᱢᱮ ᱨᱳᱡᱽᱜᱟᱨ ᱞᱟᱹᱜᱤᱫ ᱛᱮ, ᱧᱩᱛᱩᱢᱮ ᱠᱟᱢᱟᱣ ᱞᱟᱹᱜᱤᱫ ᱛᱮ ᱛᱤᱦᱤᱧ ᱵᱚᱞᱮ ᱱᱚᱣᱟ ᱠᱚᱫᱚ ᱥᱟᱱᱟᱢᱮ ᱥᱟᱨᱱᱟ ᱫᱚᱭ ᱥᱟᱜᱟᱲᱮᱫ ᱠᱟᱱᱟ᱾ ᱛᱚ ᱤᱧ ᱥᱩᱱᱫᱚᱨ ᱢᱳᱦᱚᱱ ᱦᱮᱢᱵᱨᱚᱢ, ᱤᱧ ᱱᱚᱣᱟ ᱤᱧ ᱥᱟᱣᱟᱞ ᱤᱧ ᱠᱩᱞᱤ ᱥᱟᱱᱟᱭᱤᱫᱤᱧ ᱠᱟᱱᱟ᱾ ᱯᱨᱚᱛᱷᱚᱢ ᱥᱟᱣᱟᱞ ᱫᱚ ᱱᱚᱣᱟ ᱦᱩᱭᱩᱜ ᱠᱟᱱᱟ, ᱡᱚᱵ ᱯᱨᱚᱛᱷᱚᱢ ᱞᱟᱹᱲᱦᱟᱹᱭ ᱱᱚᱰᱮ ᱦᱩᱭ ᱞᱮᱱ ᱛᱤᱨᱮ ᱥᱣᱚᱛᱚᱱᱛᱨᱚᱛᱟ ᱵᱷᱟᱨᱚᱛ ᱨᱮᱱᱟᱜ ᱤᱝᱨᱮᱡᱽ ᱠᱚᱣᱟᱜ ᱠᱷᱤᱞᱟᱯ ᱨᱮᱱᱟᱜ ᱛᱤᱨᱮ ᱞᱟᱹᱲᱦᱟᱹᱭ ᱦᱩᱭ ᱞᱮᱱ, 1855 ᱨᱮ ᱡᱟᱦᱟᱸᱴᱟᱜ ᱞᱟᱹᱲᱦᱟᱹᱭ ᱦᱩᱭ ᱞᱮᱱ, ᱱᱚᱣᱟ ᱨᱮᱱ ᱱᱮᱛᱨᱩᱛᱠᱟᱨᱛᱟ ᱫᱚᱠᱤᱱ ᱛᱟᱦᱮᱸ ᱠᱟᱱᱟ ᱥᱤᱫᱩ ᱢᱩᱨᱢᱩ, ᱠᱟᱹᱱᱦᱩ ᱢᱩᱨᱢᱩ᱾ ᱯᱩᱨᱟᱹ ᱥᱟᱢᱚᱴ ᱨᱮᱠᱚ ᱛᱟᱦᱮᱸ ᱠᱟᱱᱟ, ᱥᱟᱯᱳᱨᱴ ᱨᱮᱠᱚ ᱛᱟᱦᱮᱸ ᱠᱟᱱᱟ, ᱜᱚᱲᱚ ᱨᱮᱠᱚ ᱛᱟᱦᱮᱸ ᱠᱟᱱᱟ᱾ ᱱᱩᱠᱩ ᱫᱚ ᱟᱹᱰᱤ ᱜᱟᱱ ᱦᱚᱲ ᱠᱚ ᱛᱟᱦᱮᱸ ᱠᱟᱱᱟ᱾ ᱛᱚ ᱱᱮᱛᱨᱩᱛᱠᱟᱨᱛᱟ ᱡᱟᱦᱟᱸᱭ ᱛᱟᱦᱮᱸ ᱠᱟᱱᱟ, ᱱᱮᱛᱨᱩᱛᱠᱟᱨᱛᱟ ᱜᱮᱥᱮ ᱛᱮᱦᱮᱧ ᱫᱚ ᱧᱩᱛᱩᱢ ᱫᱚ ᱢᱮᱱᱟᱜ ᱛᱟᱭᱟ᱾ ᱩᱱᱠᱤᱱ ᱠᱤᱱ ᱱᱮᱛᱨᱩᱛ ᱞᱮᱫᱟ ᱯᱩᱨᱟᱹ ᱱᱚᱣᱟ ᱵᱷᱟᱨᱚᱛ ᱫᱤᱥᱚᱢ ᱨᱮ᱾ ᱤᱝᱨᱮᱡᱽ ᱠᱚ ᱪᱮᱫ ᱞᱮᱠᱟ ᱵᱚᱱ ᱞᱟᱹᱲᱦᱟᱹᱭ ᱠᱚᱣᱟ, ᱪᱮᱫ ᱞᱮᱠᱟ ᱵᱚᱱ ᱞᱟᱜᱟᱣ ᱠᱚᱣᱟ, ᱪᱮᱫ ᱞᱮᱠᱟ ᱟᱜᱼᱥᱟᱨ ᱵᱚᱱ ᱪᱟᱞᱟᱣᱟ, ᱪᱮᱫ ᱞᱮᱠᱟ ᱠᱟᱹᱯᱤ ᱵᱚᱱ ᱪᱟᱞᱟᱣᱟ, ᱪᱮᱫ ᱞᱮᱠᱟ ᱛᱟᱨᱣᱟᱲᱤ ᱵᱚᱱ ᱪᱟᱞᱟᱣᱟ, ᱱᱚᱣᱟ ᱢᱮᱱᱛᱮ ᱡᱟᱦᱟᱸᱭ ᱠᱚᱞᱮᱠᱴᱚᱨ ᱮ ᱛᱟᱦᱮᱸ ᱠᱟᱱ ᱤᱝᱨᱮᱡᱽ ᱠᱚᱨᱮᱱ, ᱩᱱᱤ ᱠᱚᱞᱮᱠᱴᱚᱨ ᱥᱟᱦᱮᱵ ᱥᱚᱸᱜᱮ ᱜᱟᱞᱢᱟᱨᱟᱣ ᱞᱟᱹᱜᱤᱫ ᱛᱮ, ᱱᱮᱛᱨᱩᱛ ᱞᱟᱹᱜᱤᱫ ᱛᱮ ᱚᱠᱚᱭ ᱛᱟᱦᱮᱸ ᱠᱟᱱᱟ? ᱥᱤᱫᱩ ᱢᱩᱨᱢᱩ ᱟᱨ ᱠᱟᱹᱱᱦᱩ ᱢᱩᱨᱢᱩ ᱠᱤᱱ ᱛᱟᱦᱮᱸ ᱠᱟᱱᱟ᱾ ᱤᱧ ᱠᱩᱞᱤ ᱥᱟᱱᱟᱭᱮᱫᱤᱧ ᱠᱟᱱᱟ, ᱟᱢ ᱡᱩᱫᱤ ᱩᱱᱤ ᱠᱤ ᱵᱷᱟᱨᱚᱛ ᱫᱤᱥᱚᱢ ᱨᱮᱱᱟᱜ ᱤᱛᱤᱦᱟᱥᱮᱢ ᱵᱟᱰᱟᱭᱟ ᱟᱨ ᱱᱮᱛᱨᱩᱛ ᱠᱟᱨᱛᱟ ᱡᱩᱫᱤ ᱱᱩᱭᱮ ᱪᱟᱞᱟᱣᱮᱫ ᱠᱟᱱᱟ ᱯᱩᱨᱟᱹ ᱵᱷᱟᱨᱚᱛ ᱫᱤᱥᱚᱢ ᱨᱮ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱪᱮᱫ ᱞᱮᱠᱟ ᱵᱚᱱ ᱧᱟᱢᱟ, ᱱᱚᱣᱟ ᱦᱚᱸ ᱡᱩᱫᱤ ᱵᱟᱢ ᱥᱮᱱ ᱛᱟᱭ ᱠᱟᱱᱟ, ᱛᱚ ᱛᱮᱦᱮᱧ ᱥᱤᱫᱩ ᱢᱩᱨᱢᱩ, ᱠᱟᱹᱱᱦᱩ ᱢᱩᱨᱢᱩ ᱦᱚᱸ ᱟᱢ ᱫᱚ ᱢᱟᱱᱟᱣ ᱟᱨ ᱮᱞᱟᱣ ᱫᱚ ᱞᱟᱹᱠᱛᱤ ᱫᱚ ᱵᱟᱝ ᱠᱟᱱᱟ᱾ ᱠᱟᱨᱚᱱ ᱫᱚ ᱦᱩᱭᱩᱜ ᱠᱟᱱᱟ, ᱱᱩᱠᱤᱱ ᱫᱚ ᱱᱮᱛᱨᱩᱛ ᱠᱟᱨᱛᱟ ᱠᱟᱱᱟ ᱠᱤᱱ᱾ ᱱᱮᱛᱨᱩᱛ ᱠᱟᱨᱛᱟᱣᱟᱜ ᱧᱩᱛᱩᱢ ᱫᱚ ᱛᱟᱦᱮᱱ ᱜᱮᱭᱟ᱾ ᱡᱟᱵ ᱛᱚᱠ ᱱᱮᱛᱨᱩᱛ ᱠᱟᱨᱛᱟ ᱵᱟᱢ ᱛᱟᱦᱮᱱᱟ, ᱛᱟᱵ ᱛᱚᱠ ᱠᱳᱭ ᱵᱷᱤ ᱟᱱᱫᱳᱞᱚᱱ ᱵᱟᱭ ᱥᱟᱠᱥᱮᱥᱚᱜᱼᱟ᱾ ᱛᱤᱦᱤᱧ ᱟᱢ ᱦᱚᱸ ᱢᱤᱫᱴᱮᱱ ᱟᱥᱮᱠᱟ ᱨᱮᱱ ᱱᱮᱛᱨᱩᱛ ᱠᱟᱨᱛᱟ ᱠᱟᱱᱟᱭᱮ, ᱚᱱᱟ ᱦᱚᱸ ᱵᱟᱢ ᱵᱟᱰᱟᱭ ᱯᱟᱥᱮᱡ᱾ ᱤᱧ ᱫᱚ ᱤᱧᱟᱹᱜ ᱢᱮᱱ ᱞᱮᱠᱟ ᱫᱚ, ᱟᱨ ᱤᱧ ᱫᱚᱧ ᱩᱭᱦᱟᱹᱨᱚᱜ ᱠᱟᱱᱟ, ᱟᱥᱮᱠᱟ ᱪᱟᱞᱟᱣ ᱵᱟᱱᱟᱣ ᱦᱚᱲ ᱫᱚ ᱫᱩᱱᱤᱭᱟᱹ ᱨᱮᱱ ᱠᱚ ᱯᱟᱲᱦᱟᱜ ᱠᱟᱱᱟ, ᱫᱩᱱᱤᱭᱟᱹ ᱨᱮᱱ ᱠᱚ ᱚᱞᱚᱜ ᱠᱟᱱᱟ, ᱛᱤᱱᱟᱹᱜ ᱠᱚ ᱞᱮᱠᱪᱟᱨᱚᱜ ᱠᱟᱱᱟ, ᱢᱮᱱᱠᱷᱟᱱ ᱟᱢ ᱫᱚ ᱢᱤᱫᱴᱮᱱ ᱥᱮᱠᱨᱮᱴᱟᱨᱤ ᱞᱮᱠᱟ ᱦᱮᱱᱟᱜ ᱢᱮᱭᱟ, ᱛᱚ ᱥᱮᱠᱨᱮᱴᱟᱨᱤ ᱵᱟᱠᱚ ᱢᱮᱛᱟᱢ ᱠᱟᱱᱛᱮ? ᱡᱟᱹᱨᱩᱲ ᱠᱚ ᱢᱮᱛᱟᱢ ᱠᱟᱱᱟ ᱟᱥᱮᱠᱟ ᱥᱚᱝᱜᱚᱴᱷᱚᱱ ᱨᱮᱱ ᱦᱚᱲ ᱫᱚ᱾ ᱥᱩᱱᱫᱚᱨ ᱢᱳᱦᱚᱱ ᱦᱮᱢᱵᱨᱚᱢ ᱫᱚ ᱢᱤᱫᱴᱮᱱ ᱟᱥᱮᱠᱟ ᱨᱮᱱ ᱯᱟᱨᱥᱮᱛ ᱠᱟᱱᱟᱭ᱾ ᱛᱚ ᱪᱮᱫᱟᱜ ᱮᱢ ᱢᱮᱱ ᱦᱚᱪᱚ ᱟᱢ ᱦᱚᱸ? ᱡᱚᱵ ᱥᱟᱱᱟᱢ ᱦᱚᱲ ᱜᱮ ᱥᱟᱨᱦᱟᱣ ᱫᱚᱨᱠᱟᱨ ᱠᱟᱱᱟ᱾ ᱚᱱᱟ ᱢᱮᱱ ᱥᱮ ᱯᱟᱨᱥᱮᱛ ᱠᱚ ᱢᱮᱛᱟᱢ ᱠᱟᱱᱟ ᱟᱢ, ᱛᱚ ᱯᱟᱨᱥᱮᱛ ᱢᱮᱱ ᱨᱮᱱ ᱦᱚᱸ ᱛᱚ ᱡᱟᱦᱟᱱ ᱫᱩᱱᱤᱭᱟᱹ ᱨᱮᱱ ᱦᱚᱲ ᱫᱚ ᱩᱪᱤᱛ ᱫᱚ ᱵᱟᱝ ᱠᱟᱱ ᱛᱟᱠᱚᱣᱟ᱾ ᱡᱟᱦᱟᱸ ᱜᱮ ᱟᱥᱮᱠᱟ ᱨᱮᱱ ᱥᱚᱝᱜᱚᱴᱷᱚᱱ ᱢᱮᱱᱟᱜ ᱠᱚᱣᱟ, ᱱᱩᱠᱩ ᱦᱚᱸ ᱛᱚ ᱢᱮᱱ ᱨᱮᱱᱟᱜ ᱫᱚ ᱫᱚᱨᱠᱟᱨ ᱫᱚ ᱵᱟᱝ ᱠᱟᱱᱟ ᱡᱮ ᱢᱤᱫᱴᱮᱱ ᱱᱩᱭ ᱫᱚ ᱞᱟᱠᱪᱟᱨᱤᱭᱟᱹ ᱠᱟᱱᱟᱭ, ᱢᱤᱫᱴᱮᱱ ᱯᱨᱚᱪᱟᱨᱤᱭᱟᱹ ᱠᱟᱱᱟᱭ ᱟᱥᱮᱠᱟ ᱨᱮᱱ᱾ ᱪᱮᱫ ᱫᱚᱨᱠᱟᱨ ᱠᱟᱱᱟ ᱟᱢ ᱫᱚᱠᱚ ᱢᱮᱛᱟᱣᱟᱢᱟ? ᱟᱢ ᱵᱟᱰᱟᱭ ᱫᱚᱨᱠᱟᱨ ᱠᱟᱱᱟ, ᱵᱷᱟᱨᱚᱛ ᱫᱤᱥᱚᱢ ᱨᱮᱱᱟᱜ ᱥᱣᱚᱛᱚᱱᱛᱨᱚᱛᱟ ᱞᱟᱹᱲᱦᱟᱹᱭ ᱡᱟᱦᱟᱸᱭ ᱱᱮᱛᱨᱩᱛ ᱠᱷᱟᱱ, ᱩᱱᱤᱭᱟᱜ ᱧᱩᱛᱩᱢ ᱫᱚ ᱦᱩᱭᱩᱜ ᱛᱟᱭ ᱜᱮᱭᱟ᱾ ᱟᱢ ᱦᱚᱸ ᱟᱥᱮᱠᱟ ᱥᱚᱝᱜᱚᱴᱷᱚᱱ ᱛᱮᱦᱮᱧ ᱮᱢ ᱪᱟᱞᱟᱣᱮᱫ ᱠᱟᱱ ᱠᱷᱟᱡ ᱫᱚ ᱟᱢ ᱦᱚᱸᱠᱚ ᱧᱩᱛᱩᱢ ᱵᱟᱲᱟ ᱢᱮ ᱜᱮᱭᱟ ᱢᱤᱫᱴᱮᱱ ᱱᱩᱭ ᱞᱟᱠᱪᱟᱨᱤᱭᱟᱹ ᱠᱟᱱᱟᱭ᱾ ᱛᱮᱦᱮᱧ ᱯᱩᱨᱟᱹ ᱵᱷᱟᱨᱚᱛ ᱫᱤᱥᱚᱢ ᱨᱮᱱ ᱦᱚᱲ ᱠᱚ ᱵᱟᱰᱟᱭ ᱠᱟᱱᱟ, ᱥᱟᱱᱟᱢ ᱠᱷᱚᱡ ᱥᱚᱠᱛᱚ ᱥᱟᱹᱦᱤᱡ, ᱥᱟᱱᱟᱢ ᱠᱷᱚᱡ ᱢᱩᱨᱩᱠ ᱨᱮ, ᱥᱟᱱᱟᱢ ᱠᱷᱚᱡ ᱡᱚᱵᱚᱨᱡᱚᱥᱛᱤ, ᱥᱟᱱᱟᱢ ᱠᱷᱚᱡ ᱱᱚᱰᱮ ᱫᱚ ᱟᱡ ᱛᱚᱱ ᱢᱚᱱ ᱫᱷᱚᱱ ᱛᱮ ᱛᱮᱦᱮᱧ ᱥᱟᱞᱠᱷᱟᱱ ᱢᱩᱨᱢᱩ ᱛᱮᱦᱮᱧ ᱵᱷᱟᱨᱚᱛ ᱫᱤᱥᱚᱢ ᱨᱮᱱᱟᱜ ᱤᱛᱤᱦᱟᱥ ᱨᱮ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱛᱮᱦᱮᱧ ᱞᱟᱫᱮ ᱦᱚᱪᱚᱭ ᱞᱟᱹᱜᱤᱫ ᱛᱮ ᱛᱮᱦᱮᱧ ᱟᱡ ᱟᱭᱟᱝ ᱡᱤᱵᱽᱱᱤ ᱦᱚᱸ ᱡᱤᱵᱽᱱᱤ ᱛᱮᱦᱮᱧ ᱱᱚᱰᱮᱭ ᱞᱟᱜᱟᱣ ᱪᱟᱵᱟᱣ ᱠᱟᱫᱟ, ᱥᱚᱢᱚᱭ ᱦᱚᱸ ᱥᱚᱢᱚᱭ ᱛᱮᱦᱮᱧ ᱱᱚᱰᱮᱭ ᱞᱟᱜᱟᱣ ᱪᱟᱵᱟᱣ ᱠᱟᱫᱟ᱾ ᱛᱚ ᱱᱮᱛᱨᱩᱛ ᱠᱟᱨᱛᱟ ᱤᱧ ᱢᱟᱧ ᱢᱮᱱ ᱞᱟᱹᱜᱤᱫ ᱢᱟᱲᱟᱝ ᱟᱜ ᱵᱷᱤᱰᱤᱭᱳ ᱨᱮ ᱡᱮ ᱥᱟᱱᱟᱢ ᱦᱚᱲ ᱜᱟᱛᱮ ᱠᱟᱛᱮ, ᱜᱟᱯᱟᱛᱮ ᱠᱟᱛᱮ, ᱛᱟᱠᱤ ᱥᱟᱱᱟᱢ ᱦᱚᱲᱟᱜ ᱧᱩᱛᱩᱢ ᱛᱟᱦᱮᱱ ᱢᱟ ᱱᱚᱣᱟ ᱨᱮ᱾ ᱚᱠᱚᱭᱴᱟᱜ ᱦᱚᱸ ᱛᱚ ᱱᱚᱝᱠᱟ ᱱᱩᱭ ᱞᱮᱠᱟ ᱥᱚᱠᱛᱚ ᱥᱟᱹᱦᱤᱡ ᱫᱚ ᱵᱟᱠᱚ ᱞᱟᱹᱲᱦᱟᱹᱭ ᱠᱟᱱᱟ ᱱᱚᱰᱮ᱾ ᱛᱚ ᱡᱟᱵᱠᱤ ᱱᱚᱰᱮ ᱩᱱᱤ ᱥᱟᱱᱟᱢ ᱠᱷᱚᱡ ᱵᱮᱦᱛᱟᱨ ᱞᱟᱹᱲᱦᱟᱹᱭ ᱠᱟᱱᱟ, ᱥᱟᱱᱟᱢ ᱠᱷᱚᱡ ᱵᱷᱟᱹᱜᱤ ᱯᱨᱚᱫᱚᱨᱥᱚᱱᱮᱫ ᱠᱟᱱᱟ, ᱛᱚ ᱱᱮᱛᱨᱩᱛ ᱠᱟᱨᱛᱟ ᱠᱟᱱᱟᱭ ᱥᱟᱨᱱᱟ ᱫᱷᱚᱨᱚᱢ ᱠᱚᱞᱚᱢ ᱠᱳᱰ ᱱᱚᱰᱮ ᱧᱟᱢ ᱞᱟᱹᱜᱤᱫ ᱛᱮ᱾ ᱛᱚ ᱵᱟᱰᱟᱭ ᱠᱟᱜ ᱫᱚᱨᱠᱟᱨ ᱠᱟᱱᱟ᱾ ᱛᱚ ᱱᱮᱛᱨᱩᱛ ᱠᱟᱨᱛᱟ ᱠᱟᱱ ᱠᱷᱟᱡ ᱫᱚ ᱛᱤᱦᱤᱧ ᱡᱟᱦᱟᱸ ᱢᱟᱹᱡᱷᱤ ᱯᱨᱚᱛᱷᱟ ᱨᱮ ᱞᱟᱹᱲᱦᱟᱹᱭ ᱞᱮᱱ ᱡᱟᱦᱟᱸ ᱛᱤᱞᱠᱟᱹ ᱢᱩᱨᱢᱩ, ᱩᱱᱤ ᱱᱮᱛᱨᱩᱛ ᱠᱟᱨᱛᱟᱭ ᱦᱩᱭᱱᱟ, ᱩᱱᱤᱭᱟᱜ ᱤᱛᱤᱦᱟᱥ ᱨᱮ ᱧᱩᱛᱩᱢ ᱢᱮᱱᱟᱜ ᱛᱟᱭᱟ᱾ ᱥᱤᱫᱩ ᱢᱩᱨᱢᱩ ᱛᱟᱹᱠᱤᱱ ᱱᱚᱣᱟ ᱦᱟᱥᱟ ᱞᱟᱹᱜᱤᱫ ᱠᱤᱱ ᱞᱟᱹᱲᱦᱟᱹᱭ ᱞᱮᱱᱟ ᱤᱝᱨᱮᱡᱽ ᱠᱚ ᱥᱚᱸᱜᱮ, ᱚᱱᱟ ᱨᱮ ᱱᱮᱛᱨᱩᱛ ᱠᱟᱨᱛᱟ ᱩᱱᱠᱤᱱ ᱠᱟᱱᱟ ᱠᱤᱱ, ᱩᱱᱠᱤᱱᱟᱜ ᱧᱩᱛᱩᱢ ᱢᱮᱱᱟᱜ ᱛᱟᱹᱠᱤᱱᱟ ᱛᱤᱦᱤᱧ᱾ ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ ᱚᱞ ᱡᱟᱦᱟᱸ ᱪᱤᱠᱤ ᱵᱟᱠᱷᱨᱟ ᱛᱮ ᱪᱤᱛᱟᱹᱨ ᱮ ᱵᱮᱱᱟᱣ ᱞᱮᱫ, ᱚᱱᱟ ᱨᱮ ᱱᱮᱛᱨᱩᱛ ᱠᱟᱨᱛᱟ ᱠᱟᱱᱟᱭ ᱩᱱᱤ᱾ ᱛᱚ ᱡᱟᱦᱟᱸᱴᱟᱜ ᱡᱤᱱᱤᱥ ᱨᱮᱜᱮ ᱡᱟᱦᱟᱸᱭ ᱱᱮᱛᱨᱩᱛ ᱮᱫ ᱠᱟᱱ ᱠᱷᱟᱡ ᱫᱚ ᱚᱠᱟ ᱞᱮᱠᱟ ᱨᱮ ᱧᱩᱛᱩᱢ ᱵᱟᱝ ᱦᱩᱭᱩᱜ ᱛᱟᱭᱟ? ᱟᱨ ᱛᱮᱦᱮᱧ ᱟᱢᱮᱢ ᱢᱮᱱᱮᱫ ᱠᱟᱱᱟ ᱢᱮᱱᱛᱮ ᱱᱩᱭ ᱦᱚᱸ ᱧᱩᱛᱩᱢ ᱦᱩᱭᱩᱜ ᱛᱟᱭᱟ ᱱᱚᱣᱟ ᱨᱮ, ᱚᱱᱟ ᱞᱟᱹᱜᱤᱫ ᱛᱮ ᱠᱷᱩᱵ ᱯᱨᱚᱪᱟᱨ ᱯᱨᱚᱥᱟᱨᱮᱫ ᱠᱟᱱᱟᱭ᱾ ᱛᱚ ᱠᱟᱛᱷᱟ ᱫᱚ ᱦᱩᱭᱩᱜ ᱠᱟᱱᱟ, ᱛᱮᱦᱮᱧ ᱡᱩᱫᱤ ᱡᱟᱦᱟᱸᱭ ᱱᱮᱛᱨᱩᱛ ᱠᱟᱨᱛᱟ ᱧᱩᱛᱩᱢ ᱵᱟᱝ ᱦᱩᱭᱩᱜ ᱠᱷᱟᱡ ᱫᱚ ᱚᱠᱚᱭ ᱟᱢ ᱫᱚᱢ ᱢᱮᱱᱮᱫ ᱠᱟᱱᱟ? ᱤᱥᱠᱟ ᱢᱚᱛᱞᱚᱵ ᱱᱩᱭᱟᱜ ᱵᱤᱪᱟᱹᱨ ᱫᱷᱟᱨᱟ ᱧᱮᱞᱛᱮ, ᱱᱩᱭᱟᱜ ᱟᱱᱫᱳᱞᱚᱱ ᱧᱮᱞᱛᱮ, ᱱᱩᱭᱟᱜ ᱦᱩᱞᱜᱩᱞᱟᱹᱱ ᱧᱮᱞᱛᱮ ᱵᱚᱞᱮ ᱪᱮᱫ ᱮᱢ ᱩᱭᱦᱟᱹᱨᱚᱜ ᱠᱟᱱᱟ ᱟᱢ ᱡᱮ ᱮᱴᱟᱜ ᱠᱚᱣᱟᱜ ᱧᱩᱛᱩᱢ ᱵᱟᱝ ᱦᱩᱭᱩᱜᱼᱟ? ᱚᱱᱟ ᱠᱷᱟᱹᱛᱤᱨ ᱛᱮ ᱵᱚᱦᱚᱜ ᱦᱟᱹᱥᱩᱭᱮᱫ ᱢᱮᱭᱟ? ᱟᱢ ᱞᱮᱠᱟᱱ ᱢᱟᱛᱟᱞ ᱦᱚᱲ, ᱢᱤᱫ ᱢᱟ ᱦᱟᱺᱰᱤ ᱨᱮᱜᱮ ᱥᱚᱢᱚᱨᱛᱷᱚᱱ ᱢᱮᱱᱟᱜ ᱯᱮᱭᱟ, ᱥᱟᱯᱳᱨᱴ ᱢᱮᱱᱟᱜ ᱛᱟᱯᱮᱭᱟ, ᱱᱚᱣᱟ ᱵᱨᱮᱱ ᱫᱚ ᱛᱤᱱᱟᱹᱜ ᱠᱟᱹᱢᱤᱭᱟ ᱦᱟᱺᱰᱤ ᱧᱩ ᱦᱚᱲᱟᱜ ᱫᱚ? ᱚᱱᱟ ᱠᱷᱟᱹᱛᱤᱨ ᱛᱮ ᱵᱨᱮᱱ ᱫᱚ ᱩᱱᱠᱩ ᱦᱚᱲᱟᱜ ᱜᱮ ᱵᱟᱭ ᱠᱟᱹᱢᱤᱭᱟ ᱡᱟᱦᱟᱸᱭ ᱫᱚ ᱦᱟᱺᱰᱤ ᱠᱚ ᱧᱩᱭ ᱟᱨ ᱦᱟᱺᱰᱤ ᱨᱮ ᱥᱟᱯᱳᱨᱴ ᱢᱮᱱᱟᱜ ᱠᱚ, ᱦᱟᱺᱰᱤ ᱨᱮ ᱥᱚᱢᱚᱨᱛᱷᱚᱱ ᱢᱮᱱᱟᱜ ᱠᱚ, ᱱᱩᱠᱩ ᱦᱚᱲᱟᱜ ᱵᱨᱮᱱ ᱵᱟᱭ ᱠᱟᱹᱢᱤᱭᱟ᱾ ᱟᱨ ᱦᱟᱺᱰᱤ ᱧᱩ ᱦᱚᱲ ᱫᱚ ᱦᱟᱢᱮᱥᱟ ᱱᱤᱭᱟᱹ ᱠᱟᱛᱷᱟ ᱵᱟᱲᱟᱭ ᱫᱚᱦᱚ ᱠᱟᱜ ᱫᱚᱨᱠᱟᱨ ᱠᱟᱱ ᱛᱟᱢᱟ ᱟᱢ ᱫᱚ, ᱡᱟᱦᱟᱸᱭ ᱜᱮ ᱵᱷᱟᱹᱜᱤ ᱠᱚ ᱠᱟᱹᱢᱤᱭᱟ, ᱡᱟᱦᱟᱸᱭ ᱨᱮᱱ ᱜᱤᱫᱽᱨᱟᱹ ᱜᱮ ᱵᱷᱟᱜᱮ ᱠᱚ ᱚᱞ ᱯᱟᱲᱦᱟᱣ ᱦᱚᱪᱚ ᱠᱚᱣᱟ, ᱡᱟᱦᱟᱸᱭ ᱜᱮ ᱵᱷᱟᱜᱮ ᱠᱚ ᱱᱮᱛᱨᱩᱛᱟ, ᱡᱟᱦᱟᱸᱭ ᱜᱮ ᱱᱚᱣᱟ ᱫᱤᱥᱚᱢ ᱞᱟᱹᱜᱤᱫ ᱵᱷᱟᱜᱮ ᱠᱚ ᱵᱤᱪᱟᱹᱨᱟ, ᱦᱟᱺᱰᱤ ᱧᱩ ᱦᱚᱲ ᱫᱚ ᱦᱟᱢᱮᱥᱟ ᱱᱩᱠᱩ ᱦᱚᱲ ᱫᱚ ᱠᱚ ᱵᱤᱨᱳᱫᱷ ᱜᱮᱭᱟ᱾ ᱡᱮ ᱱᱩᱭ ᱨᱮᱱ ᱜᱤᱫᱽᱨᱟᱹᱭ ᱯᱟᱲᱦᱟᱜ ᱠᱟᱱᱟᱭ, ᱱᱩᱭ ᱫᱚ ᱱᱮᱛᱨᱩᱛᱮᱫ ᱠᱟᱱᱟᱭ, ᱱᱩᱭ ᱫᱚ ᱢᱚᱡᱽ ᱵᱟᱭ ᱠᱟᱹᱢᱤ ᱠᱟᱱᱟ᱾ ᱚᱱᱟ ᱠᱷᱟᱹᱛᱤᱨ ᱛᱮ ᱛᱤᱦᱤᱧ ᱤᱧ ᱡᱟᱦᱟᱸ ᱛᱚᱠᱤᱧ ᱵᱩᱡᱷᱟᱹᱣᱮᱫ ᱠᱟᱱᱟ, ᱟᱢ ᱡᱚᱵᱠᱤ ᱩᱱ ᱢᱟᱨᱟᱝ ᱵᱷᱟᱨᱚᱛ ᱫᱤᱥᱚᱢ ᱨᱮᱱᱟᱜ ᱟᱱᱫᱳᱞᱚᱱ ᱦᱩᱞᱜᱩᱞᱚᱱ ᱱᱩᱭ ᱱᱮᱛᱟᱣᱟᱜ ᱥᱟᱞᱠᱷᱟᱱ ᱢᱩᱨᱢᱩᱣᱟᱜ ᱱᱮᱛᱨᱩᱛ ᱞᱮᱠᱟᱛᱮ ᱪᱟᱞᱟᱜ ᱠᱟᱱᱟ, ᱟᱨ ᱛᱤᱦᱤᱧ ᱟᱢ ᱚᱱᱟᱨᱮ ᱥᱚᱢᱚᱨᱛᱷᱚᱱ ᱵᱟᱹᱱᱩᱜ ᱢᱮᱭᱟ, ᱥᱟᱯᱳᱨᱴ ᱵᱟᱹᱱᱩᱜ ᱢᱮᱭᱟ, ᱟᱨᱦᱚᱸ ᱟᱢ ᱫᱚ ᱩᱱᱤ ᱜᱮᱢ ᱵᱤᱨᱳᱫᱷᱟᱭ ᱠᱟᱱᱟᱭ᱾ ᱤᱥᱠᱟ ᱢᱚᱛᱞᱚᱵ ᱟᱢ ᱢᱟ ᱦᱟᱺᱰᱤ ᱥᱟᱯᱳᱨᱴ ᱨᱮ ᱢᱮᱱᱟᱜ ᱢᱮᱭᱟ᱾ ᱢᱟᱲᱟᱝ ᱠᱷᱚᱡ ᱜᱮ ᱦᱟᱺᱰᱤ ᱧᱩ ᱧᱩ ᱛᱮ ᱥᱩᱱᱫᱚᱨ ᱢᱳᱦᱚᱱ ᱦᱮᱢᱵᱨᱚᱢᱟᱜ ᱵᱨᱮᱱ ᱠᱚᱫᱚ ᱠᱷᱟᱨᱟᱯ ᱪᱟᱵᱟᱣ ᱟᱠᱟᱱ ᱛᱟᱢ ᱠᱷᱟᱹᱛᱤᱨ ᱛᱮ ᱛᱤᱦᱤᱧ ᱫᱚ ᱟᱢ ᱫᱚ ᱥᱟᱹᱦᱤ ᱜᱟᱞᱢᱟᱨᱟᱣ ᱟᱨ ᱥᱟᱹᱦᱤ ᱫᱤᱥᱟ ᱱᱤᱨᱫᱮᱥ ᱟᱢ ᱵᱟᱢ ᱮᱢ ᱫᱟᱲᱮᱭᱟᱜ ᱠᱟᱱᱟ᱾ ᱤᱧ ᱥᱤᱫᱷᱟᱹ ᱟᱵᱚᱣᱟᱜ ᱫᱤᱥᱚᱢ ᱭᱩᱴᱩᱵ ᱪᱮᱱᱮᱞ ᱦᱚᱛᱮᱡ ᱛᱮ ᱤᱧ ᱯᱨᱚᱛᱤᱠᱨᱤᱭᱟᱧ ᱮᱢᱟᱣᱟᱢ ᱠᱟᱱᱟ ᱟᱢ᱾ ᱛᱚ ᱚᱱᱟ ᱠᱷᱟᱹᱛᱤᱨ ᱛᱮ ᱤᱧ ᱢᱮᱱᱮᱫ ᱠᱟᱱᱟ, ᱛᱷᱚᱲᱟ ᱜᱟᱱ ᱵᱨᱮᱱ ᱠᱚ, ᱫᱤᱢᱟᱜᱽ ᱠᱚ ᱪᱮᱫ ᱠᱚ ᱢᱮᱱᱟᱜ ᱛᱟᱯᱮᱭᱟ, ᱠᱷᱟᱨᱟᱯ ᱪᱟᱵᱟᱣ ᱟᱠᱟᱱ ᱛᱟᱯᱮᱭᱟ, ᱚᱱᱟ ᱢᱮᱢᱳᱨᱤ ᱠᱚ ᱵᱟᱹᱲᱤᱡ ᱠᱟᱱ ᱛᱟᱯᱮᱭᱟ ᱦᱟᱺᱰᱤ ᱧᱩ ᱛᱮ᱾ ᱚᱱᱟ ᱠᱷᱟᱹᱛᱤᱨ ᱛᱮ ᱛᱤᱦᱤᱧ ᱥᱤᱫᱷᱟᱹᱭ ᱛᱟᱯᱮ᱾ ᱟᱨ ᱟᱯᱮ ᱞᱮᱠᱟᱱ ᱥᱚᱝᱜᱚᱴᱷᱚᱱ ᱨᱮᱜᱮ ᱛᱤᱦᱤᱧ ᱟᱥᱮᱠᱟ ᱥᱚᱝᱜᱚᱴᱷᱚᱱ, ᱤᱧ ᱢᱟ ᱢᱟᱲᱟᱝ ᱟᱜ ᱵᱷᱤᱰᱤᱭᱳ ᱨᱮᱦᱚᱧ ᱢᱮᱱ ᱞᱮᱫᱟ, ᱩᱲᱤᱥᱥᱟ ᱥᱚᱝᱜᱚᱴᱷᱚᱱ ᱟᱥᱮᱠᱟ ᱡᱩᱫᱟᱹᱭ ᱢᱮᱱᱮᱫ ᱠᱟᱱᱟ, ᱥᱟᱨᱱᱟ ᱯᱚᱠᱥ ᱨᱮ ᱢᱮᱱᱟᱭᱟ, ᱡᱷᱟᱲᱠᱷᱚᱸᱰ ᱟᱥᱮᱠᱟ ᱥᱚᱝᱜᱚᱴᱷᱚᱱ ᱱᱩᱭ ᱥᱟᱨᱱᱟ ᱯᱚᱠᱥ ᱨᱮ ᱢᱮᱱᱟᱭᱟ, ᱵᱟᱝᱜᱟᱞ ᱟᱥᱮᱠᱟ ᱥᱚᱝᱜᱚᱴᱷᱚᱱ ᱱᱩᱭ ᱫᱚ ᱟᱨᱦᱚᱸ ᱥᱟᱹᱨᱤ ᱫᱷᱚᱨᱚᱢ ᱯᱚᱠᱥ ᱨᱮ ᱢᱮᱱᱟᱭᱟ᱾ ᱛᱚ ᱪᱮᱫ ᱞᱮᱠᱟ ᱯᱮ ᱵᱤᱪᱟᱹᱨᱚᱜ ᱠᱟᱱᱟ ᱱᱚᱣᱟ ᱞᱟᱹᱜᱤᱫ ᱛᱮ? ᱛᱚ ᱡᱟᱦᱟᱸᱭᱴᱟᱜ ᱟᱯᱮᱭᱟᱜ ᱥᱚᱝᱜᱚᱴᱷᱚᱱ ᱨᱮᱱ ᱦᱚᱲ ᱜᱮ ᱛᱤᱦᱤᱧ ᱥᱟᱹᱨᱤ ᱫᱷᱚᱨᱚᱢ ᱞᱟᱹᱜᱤᱫ ᱛᱤᱦᱤᱧ ᱥᱟᱨᱱᱟ ᱠᱚᱴᱚᱥ ᱠᱟᱛᱮ, ᱥᱟᱨᱱᱟ ᱫᱷᱚᱨᱚᱢ ᱵᱟᱝ ᱠᱟᱱᱟ ᱟᱵᱚᱣᱟᱜ, ᱚᱱᱟ ᱢᱮᱱᱛᱮ ᱟᱨᱦᱚᱸ ᱚᱸᱰᱮ ᱠᱷᱚᱱ ᱵᱤᱵᱷᱟᱡᱚᱱ ᱠᱟᱛᱮ ᱩᱰᱩᱠᱮᱫ ᱠᱟᱱᱟ ᱡᱟᱦᱟᱸᱭ ᱫᱚ ᱥᱩᱵᱳᱫᱷ ᱦᱟᱸᱥᱫᱟ, ᱩᱱᱤ ᱞᱟᱹᱜᱤᱫ ᱛᱮ ᱛᱤᱱᱟᱹᱜ ᱵᱷᱤᱰᱤᱭᱳᱢ ᱵᱮᱱᱟᱣᱮᱫ ᱠᱟᱱᱟ, ᱛᱤᱱᱟᱹᱜ ᱮᱢ ᱨᱳᱫᱷ ᱠᱟᱱᱟ? ᱟᱢᱟᱜ ᱥᱚᱝᱜᱚᱴᱷᱚᱱ ᱦᱚᱲ ᱠᱟᱱᱟᱭ, ᱱᱩᱭ ᱠᱚᱢ ᱥᱮ ᱠᱚᱢ ᱥᱩᱡᱷᱟᱣ ᱮᱢᱟᱭ ᱢᱮ᱾ ᱵᱷᱟᱹᱭ, ᱟᱥᱮᱠᱟ ᱥᱚᱝᱜᱚᱴᱷᱚᱱ ᱩᱲᱤᱥᱥᱟ ᱦᱚᱸᱭ ᱢᱮᱱᱮᱫ ᱠᱟᱱᱟ, ᱟᱥᱮᱠᱟ ᱥᱚᱝᱜᱚᱴᱷᱚᱱ ᱡᱷᱟᱲᱠᱷᱚᱸᱰ ᱦᱚᱸᱭ ᱢᱮᱱᱮᱫ ᱠᱟᱱᱟ, ᱟᱥᱮᱠᱟ ᱥᱚᱝᱜᱚᱴᱷᱚᱱ ᱯᱩᱨᱟᱹ ᱫᱮᱥ ᱠᱚ ᱢᱮᱱᱮᱫ ᱠᱟᱱᱟ ᱥᱟᱨᱱᱟ ᱫᱷᱚᱨᱚᱢ, ᱟᱨ ᱟᱢ ᱢᱤᱫᱴᱮᱱ ᱥᱩᱵᱳᱫᱷ ᱦᱟᱸᱥᱫᱟ ᱦᱚᱸ ᱛᱤᱦᱤᱧ ᱟᱥᱮᱠᱟ ᱥᱚᱝᱜᱚᱴᱷᱚᱱ ᱠᱟᱱᱟᱭᱮᱢ᱾ ᱟᱢ ᱱᱚᱣᱟ ᱥᱟᱨᱱᱟ ᱫᱷᱚᱨᱚᱢ ᱨᱚᱲ ᱢᱮ, ᱥᱟᱨᱱᱟ ᱫᱷᱚᱨᱚᱢ ᱠᱷᱚᱱ ᱛᱤᱦᱤᱧ ᱟᱞᱚᱢ ᱵᱤᱵᱷᱟᱡᱚᱱᱟ ᱛᱤᱦᱤᱧ ᱥᱟᱹᱨᱤ ᱫᱷᱚᱨᱚᱢ ᱫᱚ᱾ ᱛᱚ ᱩᱱᱤ ᱞᱟᱹᱜᱤᱫ ᱛᱮ ᱵᱟᱝ ᱫᱚ ᱵᱷᱤᱰᱤᱭᱳᱢ ᱵᱮᱱᱟᱣᱮᱫ ᱠᱟᱱ, ᱵᱟᱝ ᱫᱚᱢ ᱯᱷᱩᱴᱮᱡᱽ ᱮᱢ ᱩᱫᱩᱜ ᱮᱫ ᱠᱟᱱ, ᱵᱟᱝ ᱫᱚᱢ ᱨᱚᱲᱟᱭ ᱠᱟᱱ, ᱵᱟᱝ ᱫᱚ ᱪᱤᱴᱷᱤᱢ ᱮᱢᱟᱭ ᱠᱟᱱ, ᱵᱟᱝ ᱫᱚ ᱪᱮᱫ ᱮᱢ ᱪᱮᱠᱟᱭᱮᱫ ᱠᱟᱱ, ᱛᱚ ᱤᱥᱠᱟ ᱢᱚᱛᱞᱚᱵ ᱫᱚ ᱤᱧ ᱫᱩᱧ ᱢᱮᱱᱮᱫ ᱠᱟᱱᱟ ᱥᱟᱹᱦᱤ ᱟᱢ ᱫᱚᱢ ᱢᱟᱛᱟᱞ ᱠᱟᱱᱟ᱾ ᱟᱨ ᱢᱟᱛᱟᱞ ᱜᱩᱱᱟᱹ ᱨᱮ ᱛᱤᱦᱤᱧ ᱥᱟᱹᱦᱤ ᱦᱚᱲ ᱫᱚᱢ ᱵᱤᱨᱳᱫᱷᱟᱭ ᱠᱟᱱᱟ ᱟᱨ ᱜᱟᱞᱟᱛ ᱦᱚᱲ ᱫᱚ ᱛᱤᱦᱤᱧ ᱫᱚ ᱟᱢ ᱫᱚ ᱵᱟᱢ ᱵᱤᱨᱳᱫᱷᱟᱭ ᱠᱟᱱᱟ᱾ ᱱᱚᱣᱟ ᱠᱟᱱ ᱛᱟᱢᱟ ᱟᱢᱟᱜ ᱱᱚᱣᱟ ᱵᱨᱮᱱ ᱨᱮᱱᱟᱜ ᱵᱤᱪᱟᱹᱨ᱾ ᱜᱚᱴᱟ ᱫᱤᱥᱚᱢ ᱨᱮᱱ ᱦᱚᱲ ᱠᱚ ᱧᱮᱞᱮᱫ ᱠᱟᱱ ᱛᱟᱢᱟ᱾ ᱟᱨ ᱠᱟᱛᱷᱟ ᱫᱚ ᱦᱩᱭᱩᱜ ᱠᱟᱱᱟ, ᱡᱚᱵ ᱱᱚᱰᱮ ᱡᱟᱦᱟᱸᱭ ᱱᱮᱛᱟ, ᱡᱟᱦᱟᱸᱭ ᱯᱟᱨᱴᱤ, ᱡᱟᱦᱟᱸᱭ ᱥᱚᱝᱜᱚᱴᱷᱚᱱ ᱵᱷᱟᱜᱤ ᱱᱚᱰᱮ ᱱᱮᱛᱨᱩᱛᱮᱫ ᱠᱟᱱᱟᱭ, ᱟᱨ ᱱᱩᱭ ᱢᱟ ᱱᱤᱛ ᱦᱟᱹᱵᱤᱡ ᱛᱮ ᱜᱤᱨᱟᱹ ᱢᱟᱭ ᱮᱢᱚᱜ ᱠᱟᱱ ᱜᱮᱭᱟ ᱡᱮ ᱫᱮᱞᱟᱝ ᱟᱵᱚ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱞᱟᱹᱜᱤᱫ ᱛᱮ ᱢᱤᱫᱚᱜ ᱫᱚᱨᱠᱟᱨ ᱠᱟᱱᱟ, ᱢᱤᱫ ᱠᱟᱛᱮ ᱥᱟᱱᱟᱢ ᱟᱵᱚ ᱵᱚᱱ ᱞᱟᱹᱲᱦᱟᱹᱭᱟ᱾ ᱟᱨ ᱵᱷᱟᱨᱚᱛ ᱥᱚᱨᱠᱟᱨ ᱵᱩᱲᱦᱤ ᱠᱟᱛᱮ ᱛᱤᱦᱤᱧ ᱢᱤᱫᱴᱮᱱ ᱠᱚᱞᱚᱢ ᱨᱮᱱᱟᱜ ᱱᱚᱢᱵᱚᱨ ᱵᱚᱱ ᱠᱚᱭᱮᱭᱟ᱾ ᱛᱚ ᱱᱚᱣᱟ ᱞᱟᱹᱜᱤᱫ ᱛᱮᱫᱚ ᱟᱨᱦᱚᱸ ᱢᱮᱱᱮᱫ ᱠᱟᱱᱟ ᱩᱱᱤᱭᱟᱜ ᱧᱩᱛᱩᱢ ᱦᱩᱭᱩᱜ ᱛᱟᱭᱟ, ᱛᱚ ᱧᱩᱛᱩᱢ ᱡᱩᱫᱤ ᱩᱱᱤᱭᱟᱜ ᱵᱟᱝ ᱦᱩᱭᱩᱜᱼᱟ, ᱭᱟ ᱧᱩᱛᱩᱢ ᱩᱱᱤ ᱥᱚᱸᱜᱮ ᱟᱢ ᱮᱴᱮᱪ ᱥᱟᱱᱟᱭᱮᱫ ᱢᱮᱭᱟ, ᱛᱚ ᱪᱚᱞᱚ ᱩᱱᱤ ᱞᱮᱠᱟ ᱛᱮᱦᱮᱧ ᱥᱟᱨᱱᱟ ᱥᱟᱜᱟᱲ ᱩᱰᱩᱠ ᱢᱮ ᱯᱩᱨᱟᱹ ᱵᱷᱟᱨᱚᱛ ᱫᱤᱥᱚᱢ ᱨᱮ᱾ ᱩᱱᱤ ᱞᱮᱠᱟ ᱨᱮᱞ ᱨᱳᱰ ᱪᱟᱠᱟ ᱡᱟᱢ ᱩᱰᱩᱠ ᱢᱮ ᱛᱮᱦᱮᱧ ᱵᱷᱟᱨᱚᱛ ᱫᱤᱥᱚᱢ ᱨᱮ᱾ ᱢᱤᱫ ᱫᱚᱢ ᱤᱧ ᱧᱮᱞ ᱠᱮᱫᱟ, ᱴᱷᱤᱠ ᱜᱮᱭᱟ, ᱩᱲᱤᱥᱥᱟ ᱯᱚᱱᱚᱛ ᱨᱮᱱᱟᱜ ᱛᱷᱚᱲᱟ ᱜᱟᱱ ᱨᱮᱞᱤ ᱦᱩᱭᱱᱟ ᱢᱤᱫ ᱫᱤᱱ, ᱤᱱᱟᱹ ᱨᱮᱞᱤ ᱠᱟᱛᱮ ᱜᱮ ᱥᱟᱨᱱᱟ ᱠᱳᱰ ᱧᱟᱢᱚᱜᱼᱟ ᱥᱮ ᱪᱮᱫ ᱱᱚᱰᱮ? ᱟᱫᱚ ᱚᱱᱟ ᱢᱮᱱᱛᱮ ᱤᱧ ᱢᱟᱧ ᱢᱮᱱ ᱠᱟᱜ, ᱦᱟᱢᱮᱥᱟ ᱵᱤᱪᱟᱹᱨ ᱵᱟᱝ ᱥᱤᱫᱷᱟᱹ ᱛᱟᱯᱮᱭᱟ, ᱦᱟᱢᱮᱥᱟ ᱵᱤᱪᱟᱹᱨ ᱜᱟᱞᱟᱛ ᱜᱮ ᱛᱟᱯᱮᱭᱟ, ᱦᱟᱢᱮᱥᱟ ᱱᱮᱛᱨᱩᱛ ᱜᱟᱞᱟᱛ ᱜᱮ ᱛᱟᱯᱮᱭᱟ᱾ ᱟᱨ ᱱᱚᱣᱟ ᱵᱷᱟᱨᱚᱛ ᱫᱤᱥᱚᱢ ᱨᱮᱫᱚ ᱡᱟᱵ ᱛᱚᱠ ᱥᱟᱦᱤ ᱱᱮᱛᱨᱩᱛ ᱠᱟᱨᱛᱟ ᱵᱟᱭ ᱛᱟᱦᱮᱱᱟ, ᱡᱟᱵ ᱛᱚᱠ ᱥᱟᱦᱤ ᱫᱤᱥᱟ ᱱᱤᱨᱫᱮᱥ ᱮᱢᱚᱜ ᱦᱚᱲ ᱵᱟᱭ ᱛᱟᱦᱮᱱᱟ, ᱡᱟᱵ ᱛᱚᱠ ᱵᱩᱫᱽᱫᱷᱤ ᱵᱤᱪᱟᱹᱨ ᱦᱚᱲ ᱵᱟᱭ ᱛᱟᱦᱮᱱᱟ, ᱛᱟᱵ ᱛᱚᱠ ᱵᱟᱝ ᱫᱚ ᱱᱚᱰᱮ ᱥᱤᱫᱩ ᱠᱟᱹᱱᱩᱣᱟᱜ ᱛᱮᱦᱮᱧ ᱱᱚᱣᱟ ᱥᱟᱱᱛᱟᱲ ᱯᱟᱨᱜᱟᱱᱟ ᱴᱮᱱᱮᱱᱥᱤ ᱮᱠᱴ ᱠᱟᱹᱱᱩᱱ ᱜᱮ ᱵᱮᱱᱟᱣ ᱠᱚ, ᱵᱟᱝ ᱫᱚ ᱛᱮᱦᱮᱧ ᱵᱩᱫᱽᱫᱷᱤ ᱫᱤᱥᱟᱹ ᱛᱮᱦᱮᱧ ᱡᱩᱫᱤ ᱯᱚᱱᱰᱤᱛ ᱨᱚᱜᱷᱩᱱᱟᱛᱷ ᱢᱩᱨᱢᱩᱣᱟᱜ ᱵᱟᱝ ᱛᱟᱦᱮᱸ ᱠᱚ, ᱛᱚ ᱵᱟᱝ ᱫᱚ ᱛᱮᱦᱮᱧ ᱥᱟᱱᱛᱷᱟᱞᱤ ᱥᱠᱨᱤᱯᱴ ᱜᱮ ᱵᱮᱱᱟᱣ ᱠᱚ, ᱛᱮᱦᱮᱧ ᱵᱟᱝ ᱫᱚ ᱛᱤᱞᱠᱟᱹ ᱢᱩᱨᱢᱩᱣᱟᱜ ᱵᱩᱫᱽᱫᱷᱤ ᱫᱤᱥᱟᱹ ᱜᱮ ᱛᱟᱦᱮᱸ ᱠᱚ, ᱛᱚ ᱱᱚᱰᱮ ᱵᱟᱝ ᱫᱚ ᱢᱟᱹᱡᱷᱤ ᱯᱨᱚᱛᱷᱟ ᱜᱮ ᱵᱮᱱᱟᱣ ᱠᱚ, ᱱᱚᱰᱮ ᱡᱟᱦᱟᱸᱴᱟᱜ᱾ ᱛᱚ ᱚᱱᱟ ᱢᱮᱱᱛᱮ ᱛᱮᱦᱮᱧ ᱱᱮᱛᱨᱩᱛ ᱠᱟᱨᱛᱟ ᱥᱟᱹᱦᱤ ᱵᱟᱭ ᱛᱟᱦᱮᱸ ᱠᱚ, ᱵᱟᱝ ᱫᱚ ᱛᱮᱦᱮᱧ 22 ᱰᱤᱥᱮᱢᱵᱚᱨ ᱨᱮ ᱥᱟᱱᱛᱟᱲᱤ ᱯᱟᱹᱨᱥᱤ ᱛᱮᱦᱮᱧ ᱵᱷᱟᱨᱚᱛ ᱨᱮᱱᱟᱜ ᱥᱚᱝᱵᱤᱫᱷᱟᱱ ᱨᱮᱜᱮ ᱥᱮᱞᱮᱫ ᱠᱚ, ᱛᱮᱦᱮᱧ ᱥᱟᱹᱦᱤ ᱱᱮᱛᱨᱩᱛ ᱠᱟᱨᱛᱟ ᱡᱩᱫᱤ ᱵᱟᱭ ᱛᱟᱦᱮᱱ, ᱛᱚ ᱵᱷᱟᱨᱚᱛ ᱨᱮᱱᱟᱜ ᱥᱚᱝᱵᱤᱫᱷᱟᱱ ᱨᱮᱦᱚᱸ ᱛᱮᱦᱮᱧ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱛᱮᱦᱮᱧ ᱧᱟᱢ ᱟᱵᱚᱱ ᱥᱮ ᱵᱟᱵᱚᱱ ᱧᱟᱢᱟ, ᱚᱱᱟ ᱦᱚᱸ ᱜᱟᱞᱟᱛ᱾ ᱭᱟ ᱱᱚᱣᱟ ᱥᱟᱸᱫᱮᱥ ᱢᱟᱱᱮ ᱚᱠᱟᱴᱟᱜ ᱮᱢ ᱵᱩᱡᱷᱟᱹᱣ ᱠᱮᱭᱟ? ᱚᱱᱟ ᱠᱷᱟᱹᱛᱤᱨ ᱛᱮ ᱤᱧᱟᱹᱜ ᱵᱤᱪᱟᱹᱨ ᱞᱮᱠᱟᱛᱮ ᱥᱟᱹᱦᱤ ᱱᱮᱛᱨᱩᱛ ᱠᱟᱨᱛᱟ ᱫᱚ ᱯᱩᱨᱟᱹ ᱵᱷᱟᱨᱚᱛ ᱫᱤᱥᱚᱢ ᱨᱮᱱᱟᱜ ᱵᱷᱤᱛᱨᱤ ᱨᱮ ᱠᱷᱟᱹᱞᱤ ᱥᱟᱞᱠᱷᱟᱱ ᱢᱩᱨᱢᱩ ᱢᱚᱛᱚᱡ ᱜᱮ ᱢᱮᱱᱟᱭᱟ᱾ ᱟᱨ ᱥᱟᱹᱦᱤ ᱱᱮᱛᱨᱩᱛ ᱠᱟᱨᱛᱟ ᱡᱩᱫᱤ ᱛᱮᱦᱮᱧ ᱟᱨᱦᱚᱸ ᱢᱮᱱᱟᱜ ᱠᱚ, ᱛᱚ ᱱᱩᱭ ᱫᱚ ᱜᱚᱲᱚ ᱦᱚᱸᱭ ᱠᱚᱠᱚᱭ ᱠᱟᱱᱟ ᱱᱤᱛᱚᱝ ᱦᱚᱸ, ᱛᱟᱠᱤ ᱱᱩᱭᱟᱜ ᱥᱚᱸᱜᱮ ᱥᱟᱱᱟᱢ ᱦᱚᱲᱟᱜ ᱟᱨᱦᱚᱸ ᱧᱩᱛᱩᱢ ᱛᱟᱦᱮᱱ ᱢᱟ᱾ ᱚᱱᱟ ᱢᱮᱱᱛᱮ ᱛᱚ ᱛᱮᱦᱮᱧ ᱵᱩᱡᱷᱟᱹᱣ ᱠᱟᱜ ᱢᱮ, ᱡᱟᱦᱟᱸᱭ ᱱᱮᱛᱟ ᱛᱮᱦᱮᱧ ᱩᱱᱟᱹᱜ ᱥᱟᱹᱦᱤ ᱱᱮᱛᱨᱩᱛ ᱮᱫ ᱠᱟᱱᱟ, ᱛᱚ ᱚᱱᱟ ᱞᱟᱹᱜᱤᱫ ᱵᱟᱢ ᱥᱟᱨᱦᱟᱣᱮᱫ ᱠᱟᱱᱟ, ᱟᱨ ᱡᱟᱦᱟᱸᱭ ᱥᱟᱨᱱᱟ ᱫᱷᱚᱨᱚᱢ ᱠᱚ ᱵᱤᱨᱳᱫᱟᱜ ᱠᱟᱱ, ᱱᱩᱠᱩ ᱞᱟᱹᱜᱤᱫ ᱛᱚ ᱟᱢ ᱫᱚ ᱪᱤᱴᱷᱤ ᱦᱚᱸ ᱵᱟᱢ ᱡᱟᱹᱨᱤᱭᱮᱫ ᱠᱟᱱᱟ᱾ ᱛᱚ ᱚᱠᱟ ᱞᱮᱠᱟᱱ ᱵᱤᱪᱟᱹᱨ ᱠᱟᱱ ᱛᱟᱢᱟ? ᱛᱚ ᱥᱟᱹᱦᱤ ᱠᱟᱛᱷᱟ, ᱚᱱᱟ ᱠᱷᱟᱹᱛᱤᱨ ᱛᱮ ᱤᱧ ᱵᱟᱲᱟᱭ ᱧᱟᱢ ᱟᱠᱟᱫᱟ ᱱᱚᱣᱟ ᱨᱮ, ᱡᱮ ᱢᱤᱫ ᱢᱟ ᱦᱟᱺᱰᱤ ᱨᱮᱱᱟᱜ ᱥᱟᱯᱳᱨᱴ ᱨᱮ ᱢᱮᱱᱟᱜ ᱯᱮᱭᱟ, ᱟᱨ ᱟᱯᱮ ᱞᱮᱠᱟᱱ ᱦᱚᱲ ᱜᱮ ᱛᱮᱦᱮᱧ ᱱᱚᱣᱟ ᱵᱷᱟᱨᱚᱛ ᱫᱤᱥᱚᱢ ᱟᱯᱮ ᱞᱮᱠᱟᱱ ᱦᱚᱲ ᱦᱚᱛᱮᱡ ᱛᱮᱜᱮ ᱛᱮᱦᱮᱧ ᱚᱱᱟ ᱢᱤᱫᱴᱮᱱ ᱥᱟᱨᱱᱟ ᱫᱷᱚᱨᱚᱢ ᱠᱷᱚᱱ ᱚᱠᱚᱭ ᱥᱟᱹᱨᱤ ᱫᱷᱚᱨᱚᱢ ᱢᱮᱱᱫᱟ, ᱚᱠᱚᱭ ᱵᱤᱫᱤᱱ ᱫᱷᱚᱨᱚᱢ ᱢᱮᱱᱫᱟ, ᱚᱠᱚᱭ ᱢᱟᱨᱮ ᱫᱷᱚᱨᱚᱢᱮ ᱢᱮᱱᱮᱫ ᱠᱟᱱᱟ, ᱱᱚᱜᱼᱚ ᱱᱚᱝᱠᱟᱱ ᱦᱚᱲ ᱜᱮᱠᱚ ᱢᱮᱱᱮᱫ ᱠᱟᱱᱟ᱾ ᱛᱚ ᱚᱱᱟ ᱠᱷᱟᱹᱛᱤᱨ ᱛᱮ ᱛᱮᱦᱮᱧ ᱤᱧ ᱢᱮᱱᱮᱫ ᱠᱟᱱᱟ ᱡᱮ ᱟᱯᱮ ᱛᱮᱦᱮᱧ ᱥᱟᱹᱦᱤ ᱫᱤᱥᱟ ᱱᱤᱨᱫᱮᱥ ᱧᱟᱢ ᱥᱟᱱᱟᱭᱮᱫ ᱯᱮᱭᱟ, ᱥᱟᱹᱦᱤ ᱵᱨᱮᱱ ᱦᱟᱛᱟᱣ ᱥᱟᱱᱟᱭᱮᱫ ᱯᱮᱭᱟ, ᱥᱟᱹᱦᱤ ᱴᱟᱨᱱᱤᱝ ᱦᱟᱛᱟᱣ ᱥᱟᱱᱟᱭᱮᱫ ᱯᱮᱭᱟ, ᱛᱚ ᱫᱮᱞᱟ ᱢᱤᱫ ᱢᱚᱧᱪ ᱨᱮ ᱦᱤᱡᱩᱜ ᱯᱮ᱾ ᱟᱨ ᱢᱤᱫ ᱢᱚᱧᱪ ᱨᱮ ᱦᱮᱡ ᱠᱟᱛᱮ ᱛᱮᱦᱮᱧ ᱥᱟᱱᱟᱢ ᱮᱠᱛᱟ ᱠᱟᱛᱮ ᱛᱮᱦᱮᱧ ᱵᱷᱟᱨᱚᱛ ᱥᱚᱨᱠᱟᱨ ᱵᱚᱱ ᱞᱟᱜᱟᱭᱮᱭᱟ, ᱞᱟᱹᱲᱦᱟᱹᱭᱮᱭᱟ ᱵᱚᱱ ᱱᱩᱭ᱾ ᱛᱚ ᱚᱱᱟ ᱢᱮᱱᱛᱮ ᱱᱮᱛᱨᱩᱛ ᱠᱟᱨᱛᱟ ᱫᱚ ᱚᱱᱤᱵᱟᱨᱭᱚ, ᱡᱟᱦᱟᱸᱴᱟᱜ ᱥᱚᱝᱜᱚᱴᱷᱚᱱ ᱨᱮ ᱟᱢ ᱡᱩᱫᱤ ᱟᱢ ᱡᱤᱛᱟᱹᱜ ᱥᱟᱱᱟᱭᱮᱫ ᱢᱮᱭᱟ, ᱛᱚ ᱛᱚ ᱱᱮᱛᱨᱩᱛ ᱠᱟᱨᱛᱟ ᱮᱠᱫᱚᱢ ᱚᱱᱤᱵᱟᱨᱭᱚ ᱦᱩᱭᱩᱜ ᱞᱟᱹᱠᱛᱤ ᱠᱟᱱᱟ᱾ ᱡᱚᱵ ᱛᱚᱠ ᱱᱮᱛᱨᱩᱛ ᱠᱟᱨᱛᱟ ᱵᱟᱠᱚ ᱛᱟᱦᱮᱱᱟ, ᱛᱚᱵ ᱛᱚᱠ ᱠᱳᱭ ᱵᱷᱤ ᱟᱱᱫᱳᱞᱚᱱ ᱵᱟᱝ ᱥᱟᱠᱥᱮᱥᱚᱜᱼᱟ, ᱵᱟᱝ ᱥᱚᱯᱷᱚᱞᱚᱜᱼᱟ, ᱢᱚᱧᱡᱤᱞ ᱦᱟᱹᱵᱤᱡ ᱵᱟᱝ ᱛᱤᱭᱟᱹᱜᱚᱜᱼᱟ᱾ ᱟᱨ ᱱᱚᱣᱟ ᱢᱚᱧᱡᱤᱞ ᱛᱤᱭᱟᱹᱜ ᱠᱟᱛᱮ ᱟᱢ ᱥᱚᱝᱵᱤᱫᱷᱟᱱ ᱨᱮᱱᱟᱜ ᱚᱠᱟ ᱫᱷᱟᱨᱟ ᱨᱮᱦᱚᱸ ᱵᱟᱢ ᱚᱞ ᱛᱚᱞ ᱫᱟᱲᱮᱭᱟᱜᱼᱟ᱾ ᱚᱱᱟ ᱢᱮᱱᱛᱮ ᱵᱷᱟᱨᱚᱛ ᱫᱤᱥᱚᱢ ᱨᱮᱱ ᱱᱮᱛᱨᱩᱛ ᱠᱟᱨᱛᱟ ᱞᱮᱠᱟᱛᱮ ᱛᱤᱦᱤᱧ ᱥᱟᱞᱠᱷᱟᱱ ᱢᱩᱨᱢᱩ ᱢᱮᱱᱟᱭᱟ᱾ ᱟᱨ ᱱᱩᱭᱟᱜ ᱥᱟᱯᱳᱨᱴ ᱨᱮᱜᱮ ᱥᱟᱱᱟᱢ ᱦᱚᱲ ᱵᱚᱱ ᱦᱤᱡᱩᱜ ᱢᱟ, ᱛᱟᱠᱤ ᱥᱟᱱᱟᱢ ᱦᱚᱲᱟᱜ ᱱᱚᱣᱟ ᱨᱮ ᱧᱩᱛᱩᱢ ᱛᱟᱦᱮᱱ ᱢᱟ᱾ ᱱᱤᱭᱟᱹ ᱴᱚᱯᱤᱠᱥ ᱛᱤᱦᱤᱧ ᱤᱧ ᱡᱟᱦᱟᱸ ᱱᱩᱭ ᱥᱩᱱᱫᱚᱨ ᱢᱳᱦᱚᱱ ᱦᱮᱢᱵᱨᱚᱢ ᱵᱷᱤᱰᱤᱭᱳᱭ ᱵᱷᱟᱭᱨᱟᱞ ᱞᱮ ᱥᱟᱞᱠᱷᱟᱱ ᱢᱩᱨᱢᱩᱣᱟᱜ ᱠᱷᱤᱞᱟᱯ ᱨᱮ, ᱡᱮ ᱱᱩᱭᱟᱜ ᱧᱩᱛᱩᱢ ᱦᱩᱭᱩᱜ ᱛᱟᱭᱟ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱱᱚᱰᱮ ᱦᱩᱭ ᱞᱮᱱ ᱠᱷᱟᱡ ᱡᱚᱛᱚ ᱥᱚᱝᱜᱚᱴᱷᱚᱱ ᱠᱚ ᱜᱚᱲᱚᱜ ᱠᱟᱱᱟ, ᱥᱟᱱᱟᱢ ᱦᱚᱲ ᱠᱚ ᱞᱟᱹᱲᱦᱟᱹᱭᱚᱜ ᱠᱟᱱᱟ ᱱᱚᱰᱮ᱾ ᱚᱱᱟ ᱢᱮᱱᱛᱮ ᱚᱱᱟ ᱨᱮᱱᱟᱜ ᱯᱨᱚᱛᱤᱠᱨᱤᱭᱟ ᱠᱟᱴᱮᱡ ᱥᱮ ᱤᱧ ᱮᱢᱟᱣᱟᱫᱮᱭᱟ᱾ ᱟᱨ ᱟᱢ ᱵᱟᱰᱟᱭ ᱫᱚᱨᱠᱟᱨ ᱠᱟᱱ ᱛᱟᱢᱟ, ᱛᱤᱦᱤᱧ ᱟᱢ ᱡᱩᱫᱤ ᱧᱩᱛᱩᱢ ᱠᱟᱢᱟᱣ ᱥᱟᱱᱟᱭᱮᱫ ᱢᱮ, ᱡᱟᱦᱟᱸᱭ ᱥᱚᱝᱜᱚᱴᱷᱚᱱ ᱜᱮ ᱛᱤᱦᱤᱧ ᱧᱩᱛᱩᱢ ᱨᱳᱡᱽᱜᱟᱨ ᱥᱟᱱᱟᱭᱮᱫ ᱠᱚ, ᱮᱸᱰᱮᱠᱷᱟᱱ ᱥᱟᱞᱠᱷᱟᱱ ᱢᱩᱨᱢᱩ ᱮᱴᱮᱠᱥ ᱨᱮ, ᱟᱹᱫᱤᱵᱟᱹᱥᱤ ᱥᱮᱸᱜᱮᱞ ᱚᱵᱷᱤᱭᱟᱱ ᱮᱴᱮᱠᱥ ᱨᱮ ᱛᱤᱦᱤᱧ ᱠᱚ ᱦᱤᱡᱩᱜ ᱢᱟ, ᱛᱟᱠᱤ ᱥᱟᱱᱟᱢ ᱦᱚᱲᱟᱜ ᱧᱩᱛᱩᱢ ᱱᱚᱣᱟ ᱨᱮ ᱛᱟᱦᱮᱱ ᱢᱟ᱾ ᱱᱤᱭᱟᱹ ᱴᱚᱯᱤᱠᱥ ᱤᱧ ᱜᱚᱴᱟ ᱫᱤᱥᱚᱢ ᱨᱮᱱ ᱦᱚᱲᱤᱧ ᱵᱟᱲᱟᱭ ᱦᱚᱪᱚ ᱠᱮᱫ ᱠᱚᱣᱟ᱾ ᱱᱤᱭᱟᱹ ᱠᱚ ᱢᱮᱱ ᱠᱟᱛᱮ ᱛᱮᱦᱮᱧᱟᱜ ᱱᱚᱰᱮ ᱴᱚᱯᱤᱠᱥ ᱤᱧ ᱢᱩᱪᱟᱹᱫ ᱮᱫ ᱠᱟᱱᱟ᱾ ᱢᱟ ᱥᱟᱱᱟᱢ ᱠᱚ ᱡᱚᱦᱟᱨ᱾